ᱥᱟᱞᱟ ᱦᱟᱨᱟᱢ ᱡᱟᱫᱟ ᱟᱭᱳ ᱦᱚᱲ ᱠᱟᱱᱟᱢ᱾ ᱱᱚᱝᱠᱟ, ᱦᱮᱸ? ᱱᱚᱝᱠᱟ ᱯᱷᱳᱱ ᱛᱮᱢ ᱜᱟᱞᱢᱟᱨᱟᱣ, ᱚᱱᱟ ᱞᱟᱹᱜᱤᱫ ᱯᱷᱳᱱᱤᱧ ᱫᱚᱦᱚ ᱦᱚᱴᱚ ᱠᱟᱜ ᱢᱮᱭᱟ᱾ ᱟᱨᱮᱢ ᱢᱮᱱᱫᱟ ᱡᱚᱛᱚ ᱵᱟᱹᱦᱩ ᱠᱩᱲᱤᱭᱟᱜ ᱯᱷᱳᱱ ᱢᱮᱱᱟᱜ, ᱤᱧᱟᱹᱜ ᱜᱮ ᱵᱟᱹᱱᱩᱜᱼᱟ᱾ ᱚᱱᱟᱛᱮ ᱤᱧ ᱫᱚ ᱯᱚᱭᱥᱟ ᱠᱷᱚᱨᱪᱟ ᱠᱟᱛᱮ ᱯᱷᱳᱱᱤᱧ ᱠᱤᱨᱤᱧᱟᱫ ᱢᱮᱭᱟ᱾ ᱟᱨ ᱠᱟᱹᱢᱤᱧ ᱪᱟᱞᱟᱣ ᱱᱚᱝᱠᱟ, ᱱᱚᱣᱟ ᱞᱟᱹᱜᱤᱫ ᱜᱮ, ᱱᱚᱣᱟ ᱞᱟᱹᱜᱤᱫ ᱜᱮ, ᱱᱚᱣᱟ ᱞᱟᱹᱜᱤᱫ ᱜᱮ᱾ ᱵᱟᱹᱜᱤ ᱠᱮᱫᱟ᱾ ᱵᱟᱭ ᱦᱮᱡ ᱠᱟᱱᱟ᱾ ᱟᱸᱡᱚᱢ ᱢᱮ ᱢᱚᱡᱽ ᱛᱮ, ᱵᱟᱭ ᱦᱮᱡ ᱠᱟᱱᱟ᱾ ᱢᱚᱡᱽ ᱛᱮ ᱟᱸᱡᱚᱢ ᱢᱮ᱾ ᱦᱮᱞᱳ, ᱟᱸᱡᱚᱢ ᱢᱮ᱾ ᱦᱮᱞᱳ, ᱟᱸᱡᱚᱢᱚᱜ ᱠᱟᱱ ᱜᱮᱭᱟ? ᱦᱮᱸ᱾ ᱱᱚᱜᱼᱚᱭ ᱟᱭᱢᱟ ᱫᱤᱱ ᱠᱷᱚᱱ ᱵᱟᱵᱮᱱ ᱧᱟᱯᱟᱢ ᱠᱟᱱᱟ᱾ ᱛᱤᱥᱮ ᱨᱩᱣᱟᱹᱲ ᱠᱟᱱᱟ ᱟᱨᱦᱚᱸ ᱠᱟᱹᱢᱤ ᱥᱮᱫ? ᱦᱮᱸ, ᱨᱩᱣᱟᱹᱲᱟᱭ ᱱᱟᱦᱟᱜ, ᱴᱷᱤᱠ? ᱨᱩᱣᱟᱹᱲᱟᱭ ᱱᱟᱦᱟᱜ ᱠᱟᱹᱢᱤ᱾ ᱩᱱᱤ ᱢᱮᱱᱟᱭ ᱛᱮ ᱧᱟᱯᱟᱢ ᱦᱚᱸ ᱵᱟᱞᱟᱝ ᱧᱟᱯᱟᱢ ᱫᱟᱲᱮᱭᱟᱜ ᱠᱟᱱᱟ᱾ ᱢᱚᱡᱽ ᱛᱮ ᱟᱸᱡᱚᱢ ᱢᱮ, ᱟᱞᱚᱢ ᱨᱟᱜᱟ, ᱢᱚᱡᱽ ᱛᱮ ᱟᱸᱡᱚᱢ ᱢᱮ᱾ ᱚᱠᱟ ᱥᱮᱫ ᱪᱟᱞᱟᱣ ᱠᱟᱱᱟ ᱱᱤᱛᱚᱜ? ᱵᱟᱹᱱᱩᱭᱟ ᱚᱲᱟᱜ ᱨᱮ, ᱱᱚᱜᱼᱚᱭ᱾ ᱦᱮᱸ, ᱦᱮᱞᱳ᱾ ᱦᱮᱸ, ᱦᱮᱸ, ᱦᱮᱸ᱾ ᱦᱮᱸ, ᱪᱟᱞᱟᱜ ᱟᱵᱚᱱ᱾ ᱱᱚᱜᱼᱚᱭ ᱵᱟᱯᱞᱟ ᱠᱚ ᱯᱟᱨᱚᱢ ᱵᱟᱲᱟᱭᱮᱱᱟ᱾ ᱦᱮᱸ, ᱦᱮᱸ, ᱦᱮᱸ᱾ ᱱᱚᱜᱼᱚᱭ ᱵᱟᱯᱞᱟ ᱤᱭᱟᱹᱛᱤᱧ ᱦᱮᱡ ᱞᱮᱱᱟ ᱠᱟᱹᱢᱤ ᱠᱷᱚᱡ᱾ ᱟᱫᱚ ᱱᱤᱛᱚᱜ ᱵᱟᱯᱞᱟ ᱯᱟᱨᱚᱢ ᱮᱱᱛᱮ ᱪᱟᱞᱟᱜ ᱜᱤᱧ ᱢᱮᱱᱮᱫ ᱠᱟᱱᱟ᱾ ᱟᱨᱮ, ᱟᱵᱚ ᱥᱮᱫ ᱨᱮ ᱪᱮᱫ ᱮᱢ ᱪᱤᱠᱟᱹᱭᱟ? ᱱᱤᱛᱚᱜ ᱠᱟᱹᱢᱤ ᱦᱚᱸ ᱵᱟᱝ ᱵᱟᱹᱱᱩᱜᱼᱟ ᱟᱵᱚ ᱥᱮᱫ ᱚᱱᱠᱟ᱾ ᱪᱟᱞᱟᱜ ᱦᱩᱭᱩᱜᱼᱟ ᱥᱟᱺᱜᱤᱧ ᱫᱤᱥᱚᱢ ᱜᱮ ᱠᱟᱹᱢᱤ᱾ ᱦᱮᱸ, ᱚᱸᱰᱮ ᱜᱮ᱾ ᱦᱮᱸ, ᱚᱸᱰᱮ ᱵᱚᱱ ᱛᱟᱦᱮᱸ ᱠᱟᱱᱟ, ᱚᱸᱰᱮ ᱜᱮ᱾ ᱦᱮᱸ᱾ ᱟᱨᱮ, ᱟᱵᱚ ᱥᱮᱫ ᱨᱮ ᱢᱚᱡᱽ ᱜᱮ ᱵᱟᱝ ᱟᱹᱭᱠᱟᱹᱜ ᱠᱟᱱᱟ᱾ ᱟᱨᱮ, ᱵᱟᱨᱦᱮ ᱠᱟᱹᱢᱤ ᱦᱮᱣᱟ ᱦᱚᱲ ᱫᱚ᱾ ᱦᱮᱸ, ᱱᱚᱛᱮ ᱨᱮ ᱢᱚᱡᱽ ᱵᱟᱭ ᱟᱹᱭᱠᱟᱹᱜ ᱠᱟᱱᱟ, ᱪᱟᱞᱟᱜ ᱦᱩᱭᱩᱜᱼᱟ᱾ ᱴᱷᱤᱠ ᱜᱮᱭᱟ, ᱟᱪᱪᱷᱟ᱾ ᱦᱮᱸ, ᱦᱮᱸ, ᱦᱮᱸ᱾ ᱤᱧ ᱢᱟ ᱵᱟᱨᱦᱮ ᱠᱟᱹᱢᱤ ᱨᱮᱜᱤᱧ ᱛᱟᱦᱮᱱ ᱠᱟᱱᱟ ᱦᱟᱢᱮᱥᱟ᱾ ᱚᱲᱟᱜ ᱨᱮᱢᱟ ᱤᱧ ᱨᱮᱱ ᱚᱲᱟᱜ ᱦᱚᱲᱮ ᱛᱟᱦᱮᱱ ᱠᱟᱱᱟ, ᱟᱨ ᱱᱚᱣᱟ ᱢᱳᱵᱟᱭᱤᱞ ᱢᱟ ᱩᱱᱤ ᱴᱷᱮᱱ ᱜᱮ ᱛᱟᱦᱮᱱ ᱠᱟᱱᱟ᱾ ᱦᱟᱯᱮ ᱥᱮ ᱱᱚᱣᱟ ᱢᱳᱵᱟᱭᱤᱞ ᱤᱧ ᱪᱮᱠᱤᱝ ᱧᱚᱜ ᱞᱮᱜᱮ, ᱡᱟᱦᱟᱸᱭ ᱠᱚᱴᱷᱮᱱᱮ ᱜᱟᱞᱢᱟᱨᱟᱜ ᱠᱟᱱᱟ ᱥᱮ ᱪᱤᱠᱟᱹᱜ ᱠᱟᱱᱟ᱾ ᱟᱨ ᱵᱟᱝᱠᱷᱟᱱ ᱤᱧ ᱢᱟ ᱠᱟᱹᱢᱤ ᱛᱮᱜᱤᱧ ᱛᱟᱦᱮᱱᱟ ᱵᱟᱨᱦᱮ ᱫᱤᱥᱚᱢ ᱨᱮ, ᱟᱨ ᱱᱩᱭ ᱫᱚ ᱚᱠᱚᱭ ᱴᱷᱮᱡ ᱪᱚᱭ ᱜᱟᱞᱢᱟᱨᱟᱜᱼᱟ ᱟᱨ ᱪᱮᱫ ᱪᱚ᱾ ᱵᱟᱹᱦᱩ ᱠᱩᱲᱤ ᱫᱚᱠᱚ ᱚᱱᱠᱟᱱ ᱜᱮᱭᱟ, ᱢᱤᱫ ᱵᱟᱨ ᱵᱟᱹᱦᱩ ᱠᱩᱲᱤ ᱫᱚ, ᱡᱚᱛᱚ ᱫᱚ ᱵᱟᱝ, ᱢᱤᱫ ᱵᱟᱨ ᱵᱟᱹᱦᱩ ᱠᱩᱲᱤ ᱫᱚ ᱚᱱᱠᱟᱱᱟ ᱠᱚ᱾ ᱵᱟᱵᱟ ᱦᱚᱲ ᱠᱟᱹᱢᱤ ᱠᱚ ᱪᱟᱞᱟᱣ ᱞᱮᱱᱠᱷᱟᱡ ᱚᱠᱚᱭ ᱴᱷᱮᱡ ᱪᱚᱠᱚ ᱜᱟᱞᱢᱟᱨᱟᱜᱼᱟ, ᱟᱪᱪᱷᱟ, ᱱᱚᱣᱟ ᱢᱳᱵᱟᱭᱤᱞ ᱤᱧ ᱪᱮᱠᱤᱝ᱾ ᱠᱚᱞ ᱦᱤᱥᱴᱨᱤ, ᱟᱭᱢᱟ ᱨᱮᱠᱚᱨᱰᱤᱝ ᱤᱧ ᱧᱟᱢ ᱠᱮᱫ᱾ ᱟᱨᱮ, ᱱᱚᱣᱟ ᱫᱚ ᱪᱮᱫ ᱠᱚ ᱨᱮᱠᱚᱨᱰᱤᱝ? ᱪᱮᱫ ᱟᱸᱡᱚᱢ ᱢᱮᱥᱮ᱾ ᱟᱭᱢᱟ ᱫᱤᱱ ᱠᱷᱚᱱ ᱵᱟᱞᱟᱝ ᱧᱟᱯᱟᱢ ᱠᱟᱱᱟ ᱥᱮ᱾ ᱟᱨ ᱦᱮᱡ ᱠᱟᱱ ᱛᱟᱦᱮᱸᱫ ᱫᱤᱥᱚᱢ ᱞᱮᱠᱟᱱᱟᱜ ᱨᱚᱯᱚᱲ ᱥᱮ᱾ ᱟᱪᱪᱷᱟ, ᱟᱪᱪᱷᱟ᱾ ᱱᱚᱣᱟ ᱵᱟᱯᱞᱟ ᱨᱮ ᱦᱮᱡ ᱞᱮᱱᱟ ᱵᱟᱝ? ᱦᱮᱸ, ᱦᱮᱡ ᱞᱮᱱᱟᱭ᱾ ᱦᱮᱸ, ᱮᱱᱛᱮ᱾ ᱟᱫᱚ ᱚᱱᱟ ᱤᱭᱟᱹ ᱛᱮᱜᱮ ᱵᱚᱞᱮ ᱠᱟᱹᱢᱤ ᱫᱚ ᱵᱟᱭ ᱪᱟᱞᱟᱜ ᱠᱟᱱ ᱛᱟᱦᱮᱱᱟ᱾ ᱟᱫᱚ ᱱᱤᱛᱚᱜ ᱫᱚ ᱵᱟᱯᱞᱟ ᱠᱚ ᱯᱟᱨᱚᱢ ᱵᱟᱲᱟᱭᱮᱱᱟ, ᱟᱫᱚ ᱪᱟᱞᱟᱜᱼᱟᱭ ᱱᱟᱦᱟᱜ, ᱟᱫᱚ ᱞᱟᱝ ᱧᱟᱯᱟᱢᱚᱜᱼᱟ ᱞᱟᱝ᱾ ᱦᱮᱸ, ᱟᱫᱚ ᱩᱱᱤ ᱠᱟᱹᱢᱤ ᱪᱟᱞᱟᱣ ᱞᱮᱱᱠᱷᱟᱡ ᱜᱮ ᱱᱟᱦᱟᱜ ᱯᱷᱳᱱ ᱜᱚᱫ ᱟᱢᱟ᱾ ᱦᱳᱭ᱾ ᱧᱟᱯᱟᱢ ᱦᱮᱣᱟ ᱦᱚᱲ, ᱤᱭᱟᱹᱛᱮ ᱵᱟᱞᱟᱝ ᱧᱟᱯᱟᱢ ᱫᱟᱲᱮᱭᱟᱜ ᱠᱟᱱᱟ᱾ ᱩᱱᱤ ᱪᱟᱞᱟᱣ ᱞᱮᱱᱠᱷᱟᱡ ᱜᱮ ᱯᱩᱨᱟᱹ ᱟᱨᱦᱚᱸ ᱧᱟᱯᱟᱢ ᱞᱟᱝ ᱮᱦᱚᱵᱟ᱾ ᱦᱮᱸ, ᱥᱟᱹᱨᱤ ᱜᱮ᱾ ᱟᱹᱰᱤ ᱢᱩᱥᱠᱤᱞ ᱵᱟᱝ? ᱦᱮᱸ, ᱧᱟᱯᱟᱢ ᱦᱮᱣᱟ ᱦᱚᱲ ᱫᱚ ᱮᱱᱛᱮ, ᱟᱨ ᱛᱷᱚᱲᱟ ᱫᱤᱱ ᱵᱟᱝ ᱧᱟᱯᱟᱢ ᱞᱮᱱᱠᱷᱟᱡ ᱪᱮᱫ ᱞᱮᱠᱟ ᱟᱹᱭᱠᱟᱹᱜᱼᱟ ᱵᱟᱝ? ᱟᱫᱚ ᱩᱱᱤ ᱠᱟᱹᱢᱤ ᱥᱮᱫ ᱨᱮ ᱛᱟᱦᱮᱱ ᱠᱷᱟᱡ ᱫᱚ ᱱᱚᱰᱮ ᱟᱞᱟᱝᱟᱜ ᱯᱷᱟᱭᱫᱟ᱾ ᱟᱪᱪᱷᱟ, ᱴᱷᱤᱠ ᱜᱮᱭᱟ᱾ ᱦᱮᱸ, ᱢᱟ ᱛᱚᱵᱮ ᱪᱟᱞᱟᱣ ᱞᱮᱱ ᱠᱷᱟᱡ ᱱᱟᱦᱟᱜ ᱤᱧ ᱵᱟᱰᱟᱭ᱾ ᱴᱷᱤᱠ ᱜᱮᱭᱟ, ᱟᱪᱪᱷᱟ᱾ ᱦᱮᱸ ᱢᱟ᱾ ᱥᱟᱞᱟ ᱦᱟᱨᱟᱢ ᱡᱟᱫᱟ, ᱥᱟᱞᱟ ᱦᱟᱨᱟᱢ ᱡᱟᱫᱟ, ᱤᱧ ᱫᱚᱧ ᱠᱟᱹᱢᱤᱭᱟ ᱵᱟᱦᱟᱨ ᱫᱤᱥᱚᱢ ᱨᱮ, ᱟᱨ ᱟᱢ ᱫᱚ ᱱᱚᱰᱮ ᱢᱤᱫᱴᱮᱱ ᱦᱚᱲᱮᱢ ᱦᱚᱦᱚᱣᱟᱭ ᱠᱟᱱᱟ, ᱚᱱᱠᱟ ᱵᱮᱱ ᱧᱟᱯᱟᱢᱚᱜ ᱠᱟᱱᱟ᱾ ᱥᱟᱞᱟ ᱦᱟᱨᱟᱢ ᱡᱟᱫᱟᱧ ᱪᱟᱞᱟᱣ ᱞᱤᱸᱵᱟᱹᱫ ᱜᱚᱡ ᱩᱛᱟᱹᱨ ᱜᱮ ᱤᱧ ᱛᱮᱦᱮᱧ ᱫᱚ᱾ ᱱᱚᱣᱟ ᱤᱧᱟᱹᱜ ᱵᱟᱱᱟᱨ ᱛᱤ ᱛᱮ ᱵᱟᱹᱧ ᱞᱤᱸᱵᱟᱹᱫ ᱜᱚᱡ ᱞᱮᱠᱷᱟᱱ ᱵᱟᱹᱧ ᱤᱠᱟᱹᱭᱮᱭᱟ᱾ ᱥᱟᱞᱟ ᱱᱚᱣᱟ ᱵᱟᱯᱞᱟ ᱨᱮ ᱦᱮᱡ ᱟᱠᱟᱱᱟ, ᱟᱨᱦᱚᱸ ᱱᱟᱦᱟᱜ ᱱᱤᱛᱮ ᱨᱩᱣᱟᱹᱲᱚᱜᱼᱟ᱾ ᱟᱞᱟᱝᱟᱜ ᱯᱷᱟᱭᱫᱟ ᱦᱩᱭᱩᱜᱼᱟ, ᱥᱟᱞᱟ ᱱᱚᱣᱟ ᱵᱟᱱᱟᱨ ᱛᱤ ᱛᱤᱧ ᱞᱤᱵᱚᱫ ᱜᱚᱡ ᱩᱛᱟᱹᱨ ᱢᱮ ᱥᱟᱞᱟ᱾ ᱟᱢ ᱞᱮᱠᱟᱱ ᱟᱹᱭᱢᱟᱹᱭ ᱠᱟᱱᱟ, ᱱᱚᱝᱠᱟᱢ ᱠᱟᱹᱢᱤᱭᱟ? ᱤᱧ ᱫᱚ ᱮᱨᱟ ᱦᱚᱯᱚᱱ ᱟᱹᱥᱩᱞ ᱤᱭᱟᱹᱛᱮ ᱵᱟᱦᱟᱨ ᱠᱟᱹᱢᱤ ᱛᱤᱧ ᱪᱟᱞᱟᱜ ᱠᱟᱱᱟ ᱟᱨ ᱵᱟᱦᱟᱨ ᱨᱤᱧ ᱠᱟᱹᱢᱤ ᱠᱟᱱᱟ, ᱟᱨ ᱤᱧ ᱫᱚ ᱴᱟᱠᱟᱧ ᱠᱩᱞᱟᱢ ᱠᱟᱱᱟ, ᱢᱚᱴᱟ ᱢᱚᱴᱟ ᱴᱟᱠᱟ᱾ ᱟᱨ ᱟᱢ ᱫᱚ ᱱᱚᱝᱠᱟᱢ ᱠᱟᱹᱢᱤ ᱠᱟᱱᱟ, ᱥᱟᱞᱟ ᱥᱟᱭᱛᱟᱱ, ᱥᱟᱞᱟ ᱥᱟᱭᱛᱟᱱ ᱟᱹᱭᱢᱟᱹᱭ ᱠᱟᱱᱟᱢ᱾ ᱦᱟᱯᱮ ᱪᱟᱞᱟᱜ, ᱱᱩᱭ ᱫᱚ ᱵᱟᱹᱧ ᱞᱤᱢᱵᱟᱹᱫ ᱜᱚᱡ ᱞᱮᱠᱷᱟᱱ ᱵᱟᱹᱧ ᱟᱹᱭᱠᱟᱹᱣᱮᱭᱟ᱾ ᱪᱟᱞᱟᱣ ᱞᱮᱱ ᱥᱟᱞᱟ ᱦᱟᱨᱟᱢ ᱡᱟᱫᱟ ᱟᱹᱭᱢᱟᱹᱭ ᱠᱟᱱᱟᱢ᱾ ᱦᱟᱹᱱᱤ ᱦᱤᱡᱩᱜ ᱠᱟᱱᱟᱭ ᱱᱟᱦᱟᱜ᱾ ᱱᱩᱱᱟᱹᱜ ᱫᱩᱞᱟᱹᱲ ᱛᱤᱧ ᱜᱟᱞᱢᱟᱨᱟᱣ ᱟᱭᱟ, ᱢᱮᱛᱟᱣᱟᱹᱧ ᱠᱟᱹᱢᱤᱧ ᱪᱟᱞᱟᱜ ᱠᱟᱱᱟ᱾ ᱟᱪᱪᱷᱟ, ᱪᱮᱫ ᱱᱟᱦᱟᱜ ᱮ ᱨᱚᱲᱟ? ᱟᱨ ᱤᱱᱟᱹ ᱛᱟᱭᱚᱢ ᱱᱟᱦᱟᱜ ᱱᱚᱣᱟ ᱢᱳᱵᱟᱭᱤᱞ ᱨᱮᱭᱟᱜ ᱠᱚᱞ ᱨᱮᱠᱚᱨᱰᱤᱝ ᱤᱧ ᱟᱸᱡᱚᱢ ᱦᱚᱪᱚᱭᱟ᱾ ᱟᱨ ᱱᱚᱣᱟ ᱠᱚᱞ ᱨᱮᱠᱚᱨᱰᱤᱝ ᱤᱧ ᱟᱸᱡᱚᱢ ᱦᱚᱪᱚᱭᱟ, ᱤᱱᱟᱹ ᱛᱟᱭᱚᱢ ᱞᱤᱢᱵᱟᱹᱫ ᱠᱟᱛᱮ ᱤᱧ ᱜᱚᱡᱮᱭᱟ᱾ ᱱᱚᱣᱟ ᱵᱟᱱᱟᱨ ᱛᱤ ᱛᱮ ᱞᱤᱢᱵᱟᱹᱫ ᱠᱟᱛᱮ ᱤᱧ ᱜᱚᱡᱮᱭᱟ᱾ ᱛᱮᱦᱮᱧ ᱫᱚ ᱡᱟᱦᱟᱱᱟᱜ ᱜᱮ ᱦᱩᱭᱩᱜᱼᱟ᱾ ᱤᱧ ᱫᱚ ᱜᱤᱫᱽᱨᱟᱹ ᱢᱟᱭᱟ ᱡᱟᱞᱟᱛᱮ ᱥᱟᱺᱜᱤᱧ ᱫᱤᱥᱚᱢ ᱠᱟᱹᱢᱤᱧ ᱪᱟᱞᱟᱜ ᱠᱟᱱᱟ ᱟᱨᱤᱧ ᱠᱟᱹᱢᱤ ᱠᱟᱱᱟ, ᱟᱨ ᱯᱟᱭᱥᱟ ᱢᱟᱹᱦᱱᱟᱹ ᱯᱤᱪᱷᱤᱧ ᱠᱩᱞ ᱮᱫᱟ᱾ ᱱᱚᱜᱼᱚᱭ ᱱᱚᱣᱟ ᱞᱟᱹᱜᱤᱫ ᱟᱢ ᱫᱚ ᱮᱴᱟᱜ ᱵᱟᱵᱟ ᱦᱚᱲ ᱯᱷᱳᱱ ᱛᱮᱢ ᱦᱚᱦᱚᱣᱟᱭᱟ ᱟᱨ ᱩᱱᱤ ᱛᱟᱵᱮᱱ ᱫᱩᱞᱟᱹᱲ ᱛᱮᱵᱮᱱ ᱛᱟᱦᱮᱱᱟ, ᱟᱨ ᱤᱧ ᱫᱚ ᱠᱟᱹᱢᱤ ᱫᱤᱥᱚᱢ ᱨᱤᱧ ᱛᱟᱦᱮᱱᱟ᱾ ᱱᱤᱛᱚᱜ ᱱᱚᱣᱟ ᱠᱚᱞ ᱨᱮᱠᱚᱨᱰᱤᱝ ᱤᱧ ᱟᱸᱡᱚᱢ ᱦᱚᱪᱚᱭᱮᱭᱟ, ᱟᱨ ᱚᱱᱟ ᱛᱟᱭᱚᱢ ᱱᱚᱣᱟ ᱤᱧᱟᱹᱜ ᱵᱟᱱᱟᱨ ᱛᱤ ᱛᱤᱧ ᱞᱤᱢᱵᱟᱹᱫ ᱜᱚᱡ ᱠᱟᱭᱟ᱾ ᱚᱱᱟ ᱛᱟᱭᱚᱢ ᱱᱚᱣᱟ ᱜᱮ ᱡᱚᱛᱚ ᱦᱚᱲᱤᱧ ᱟᱸᱡᱚᱢ ᱦᱚᱪᱚ ᱠᱚᱣᱟ᱾ ᱦᱮᱸ᱾ ᱪᱮᱫ ᱮᱢ ᱜᱟᱞᱢᱟᱨᱟᱜ ᱠᱟᱱᱟ? ᱪᱮᱫ ᱦᱚᱸ ᱵᱟᱝ, ᱢᱮᱱᱫᱟᱹᱧ ᱵᱚᱞᱮ, ᱠᱟᱹᱢᱤ ᱥᱮᱫ ᱤᱧ ᱪᱟᱞᱟᱜᱼᱟ᱾ ᱠᱟᱹᱢᱤ? ᱚᱱᱛᱮ ᱜᱮ ᱠᱟᱹᱢᱤ? ᱦᱮᱸ, ᱟᱨᱦᱚᱸ ᱨᱩᱣᱟᱹᱲᱚᱜ ᱟᱹᱧ᱾ ᱱᱚᱜᱼᱚᱭ ᱵᱟᱯᱞᱟ ᱠᱚᱦᱚᱸ ᱯᱟᱨᱚᱢ ᱵᱟᱲᱟᱭᱮᱱᱟ, ᱪᱮᱫ ᱚᱲᱟᱜ ᱨᱮᱢ ᱪᱤᱠᱟᱹᱭᱟ? ᱦᱮᱸ, ᱵᱟᱠᱷᱟᱡ ᱫᱚ᱾ ᱦᱮᱸ? ᱪᱟᱞᱟᱜ ᱢᱮ ᱟᱫᱚ᱾ ᱦᱮᱸ, ᱪᱟᱞᱟᱜ ᱜᱤᱭᱟᱹᱧ᱾ ᱛᱤᱥᱚᱜ ᱫᱚᱯᱮ ᱪᱟᱞᱟᱜᱼᱟ? ᱱᱚᱜᱼᱚᱭ ᱜᱟᱯᱟ ᱫᱚ ᱵᱟᱝ, ᱢᱮᱭᱟᱝ ᱞᱮ ᱪᱟᱞᱟᱜᱼᱟ᱾ ᱜᱟᱞᱢᱟᱨᱟᱣ ᱵᱟᱲᱟᱭᱮᱱᱟ ᱞᱮ ᱵᱚᱞᱮ ᱞᱮ ᱪᱟᱞᱟᱜᱼᱟ᱾ ᱪᱮᱫ ᱟᱫᱚᱢ ᱜᱟᱞᱢᱟᱨᱟᱜ ᱠᱟᱱᱟ ᱚᱸᱰᱮ? ᱟᱢ ᱦᱚᱸ ᱵᱩᱞ ᱞᱮᱠᱟ, ᱯᱟᱜᱽᱞᱟ ᱞᱮᱠᱟ᱾ ᱵᱚᱞᱮ ᱢᱤᱫ ᱦᱚᱲᱮ ᱯᱷᱳᱱ ᱞᱮᱫᱟ, ᱢᱮᱱᱫᱟᱭ ᱵᱚᱞᱮ ᱠᱟᱹᱢᱤ ᱵᱚᱞᱮᱢ ᱪᱟᱞᱟᱣ ᱦᱟᱛᱟᱲᱚᱜᱼᱟ ᱥᱮ ᱵᱟᱝ? ᱟᱫᱚᱧ ᱢᱮᱛᱟᱭ ᱠᱟᱱᱟ, ᱱᱚᱜᱼᱚᱭ ᱵᱚᱞᱮ ᱵᱟᱯᱞᱟ ᱠᱚᱢᱟ ᱯᱟᱨᱚᱢ ᱮᱱᱟ, ᱟᱫᱚ ᱪᱟᱞᱟᱜ ᱜᱤᱭᱟᱹᱧ᱾ ᱟᱫᱚ ᱦᱮᱸ, ᱟᱫᱚᱧ, ᱟᱫᱚ ᱜᱟᱯᱟ ᱵᱟᱝ ᱢᱮᱭᱟᱝ ᱜᱮ ᱦᱤᱡᱩᱜᱼᱟ ᱱᱟᱦᱟᱜ, ᱠᱟᱹᱢᱤ ᱞᱮ ᱪᱟᱞᱟᱜᱼᱟ᱾ ᱦᱮᱸ, ᱪᱟᱞᱟᱜ ᱛᱟᱵᱚᱱ ᱢᱮ᱾ ᱦᱮᱸ, ᱵᱟᱠᱷᱟᱡ ᱫᱚ᱾ ᱠᱟᱹᱢᱤ ᱫᱚ ᱟᱹᱰᱤ ᱡᱟᱹᱨᱩᱲ ᱜᱮᱭᱟ᱾ ᱟᱹᱰᱤ ᱡᱟᱹᱨᱩᱲ ᱜᱮ, ᱵᱟᱠᱷᱟᱡ ᱫᱚ᱾ ᱵᱟᱠᱷᱟᱡ ᱫᱚ᱾ ᱦᱮᱸ? ᱯᱟᱭᱥᱟ ᱴᱟᱠᱟ ᱨᱮᱱᱟᱜ ᱛᱤᱱᱟᱹᱜ ᱦᱟᱨᱚᱱ᱾ ᱛᱤᱱᱟᱹᱜ ᱦᱟᱨᱚᱱ, ᱵᱟᱠᱷᱟᱡ ᱫᱚ᱾ ᱵᱟᱠᱷᱟᱡ ᱫᱚ᱾ ᱯᱟᱭᱥᱟ ᱴᱟᱠᱟ ᱨᱮᱭᱟᱜ ᱛᱤᱱᱟᱹᱜ ᱦᱟᱨᱚᱱ, ᱠᱟᱹᱢᱤ ᱫᱚ, ᱵᱟᱠᱷᱟᱡ ᱫᱚ᱾ ᱱᱟᱦᱟᱜ ᱚᱲᱟᱜ ᱨᱮᱭᱟᱜ ᱠᱟᱹᱢᱤ ᱫᱚ ᱤᱧ ᱧᱮᱞ ᱥᱟᱢᱵᱲᱟᱣᱟ᱾ ᱦᱮᱸ, ᱦᱮᱸ, ᱦᱮᱸ᱾ ᱚᱲᱟᱜ ᱨᱮᱭᱟᱜ ᱠᱟᱹᱢᱤ ᱫᱚ ᱟᱢᱮᱢ ᱧᱮᱞ ᱥᱟᱢᱵᱲᱟᱣᱟ᱾ ᱦᱮᱸ᱾ ᱟᱫᱚ ᱚᱠᱚᱭ ᱱᱟᱦᱟᱜ ᱥᱤ ᱛᱟᱵᱚᱱᱟ ᱥᱤ? ᱥᱤ? ᱦᱮᱸ᱾ ᱚᱱᱟ ᱫᱚ ᱪᱮᱫ ᱮᱢ ᱪᱤᱱᱛᱟᱹᱜ ᱠᱟᱱᱟ? ᱚ ᱦᱚ, ᱚᱱᱟ ᱯᱚᱭᱥᱟ ᱱᱟᱦᱟᱜ ᱵᱟᱢ ᱠᱩᱞᱟ? ᱦᱚ, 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 ᱯᱚᱭᱥᱟᱧ ᱠᱩᱞᱟ ᱵᱟᱝ? ᱟᱨ ᱩᱱᱠᱩ ᱱᱟᱦᱟᱜ ᱥᱤᱭᱳᱜ ᱦᱚᱲ ᱫᱚ ᱱᱟᱦᱟᱜ ᱮᱢ ᱧᱟᱢ ᱠᱚᱣᱟ? ᱥᱤᱭᱳᱜ ᱦᱚᱲ ᱫᱚᱧ ᱧᱟᱢ ᱠᱚᱜᱮᱭᱟ᱾ ᱦᱮᱸ, ᱥᱟᱹᱨᱤ ᱜᱮ ᱯᱚᱭᱥᱟ ᱛᱟᱦᱮᱱ ᱠᱷᱟᱡ ᱤᱧ ᱯᱚᱭᱥᱟᱧ ᱠᱩᱞ ᱫᱟ ᱛᱚ᱾ ᱟᱨ ᱤᱧ ᱵᱟᱨᱦᱮ ᱫᱤᱥᱚᱢ ᱨᱮᱧ ᱛᱟᱦᱮᱱ ᱠᱷᱟᱡ ᱟᱨ ᱚᱱᱛᱮ ᱨᱮᱧ ᱠᱟᱹᱢᱤ ᱠᱷᱟᱡ ᱯᱚᱭᱥᱟᱧ ᱠᱩᱞ ᱟᱢᱟ᱾ ᱠᱟᱹᱢᱤ ᱦᱚᱲ ᱫᱚᱢ ᱧᱟᱢ ᱫᱟᱲᱮᱭᱟᱠᱚ ᱜᱮᱭᱟ᱾ ᱢᱮᱱᱟᱠᱚ ᱵᱚᱞᱮ ᱯᱷᱟᱞᱱᱟ ᱡᱟᱶᱟᱭ ᱵᱟᱹᱱᱩᱭᱟ, ᱚᱠᱚᱭ ᱠᱟᱹᱢᱤ ᱜᱚᱲᱚ ᱟᱠᱚᱣᱟ? ᱚᱱᱟᱛᱮ ᱠᱟᱹᱢᱤ ᱦᱚᱲ ᱫᱚᱠᱚ ᱨᱮᱵᱮᱱᱚᱜ ᱜᱮᱭᱟ ᱥᱮ? ᱨᱮᱵᱮᱱ, ᱟᱸᱡᱚᱢ ᱜᱮᱭᱟ ᱠᱚ᱾ ᱟᱸᱡᱚᱢ ᱜᱮ, ᱦᱮᱸ? ᱦᱮᱸ᱾ ᱨᱮᱵᱮᱱᱚᱜ ᱜᱮᱭᱟ ᱠᱚ᱾ ᱯᱚᱭᱥᱟ ᱱᱤᱭᱟᱹ ᱫᱚ ᱪᱮᱫ? ᱦᱮᱸ, ᱯᱚᱭᱥᱟ ᱱᱤᱭᱟᱹ ᱫᱚ ᱪᱮᱫ? ᱦᱮᱸ᱾ ᱟᱸᱡᱚᱢ ᱜᱮ᱾ ᱟᱸᱡᱚᱢ ᱜᱮᱭᱟ᱾ ᱥᱤᱭᱳᱜ ᱦᱚᱲ ᱵᱚᱞᱮ ᱧᱟᱢ ᱫᱟᱲᱮᱭᱟᱠᱚ ᱜᱮᱭᱟᱢ ᱛᱚ? ᱧᱟᱢ, ᱮᱠᱟᱞ ᱧᱟᱢ᱾ ᱦᱮᱸ, ᱧᱟᱢ ᱜᱮ᱾ ᱦᱮᱸ ᱢᱟ, ᱟᱢ ᱫᱚ ᱪᱟᱞᱟᱜ ᱛᱟᱵᱚᱱ ᱢᱮ, ᱦᱮᱸ, ᱦᱳᱭ᱾ ᱤᱧ ᱫᱚᱧ ᱪᱟᱞᱟᱜᱼᱟ᱾ ᱦᱮᱸ᱾ ᱪᱟᱞᱟᱜ ᱟᱹᱧ ᱛᱚᱵᱮ, ᱱᱚᱜᱼᱚᱭ ᱢᱳᱵᱟᱭᱤᱞ ᱛᱚᱵᱮ, ᱦᱳᱭ᱾ ᱦᱮᱸ, ᱜᱟᱞᱢᱟᱨᱟᱣ ᱵᱟᱲᱟᱜ ᱟᱞᱟᱝ ᱦᱟᱸᱜ᱾ ᱦᱮᱸ, ᱮᱱᱛᱮᱫ ᱱᱚᱣᱟ ᱢᱟ ᱟᱢ ᱴᱷᱮᱡ ᱜᱮ ᱛᱟᱦᱮᱱ ᱠᱟᱱ ᱵᱚᱞᱮ᱾ ᱟᱫᱚ ᱟᱹᱰᱤ ᱢᱚᱡᱽ ᱚᱸᱰᱮ ᱢᱤᱫᱴᱟᱝ ᱯᱷᱤᱞᱢ ᱥᱮ ᱪᱮᱫ ᱠᱟᱱ ᱪᱚ, ᱚᱱᱟ ᱨᱮᱠᱚᱨᱰᱤᱝ ᱠᱚ ᱠᱩᱞ ᱟᱠᱟᱫᱟ᱾ ᱱᱮᱛᱟᱨ ᱢᱟ ᱨᱮᱠᱚᱨᱰᱤᱝ ᱨᱮᱭᱟᱜ ᱦᱚᱸ ᱵᱩᱜᱤ ᱛᱮ ᱠᱚ ᱟᱯᱞᱳᱰᱮᱫ ᱠᱟᱱ᱾ ᱪᱮᱫ ᱥᱮᱨᱮᱧ? ᱥᱮᱨᱮᱧ ᱠᱚ ᱪᱮᱫ ᱠᱚᱪᱚ ᱮᱱᱛᱮ ᱨᱮᱠᱚᱨᱰᱤᱝ ᱫᱟᱠᱚ, ᱡᱟᱦᱟᱱᱟᱜ ᱜᱮ ᱦᱩᱭᱩᱜ ᱠᱟᱱᱟ ᱫᱩᱱᱤᱭᱟᱹ ᱨᱮ, ᱨᱮᱠᱚᱨᱰᱤᱝ ᱜᱚᱫ ᱫᱟᱠᱚ, ᱵᱷᱤᱰᱤᱭᱳ ᱠᱚ ᱵᱮᱱᱟᱣ ᱜᱚᱫ ᱫᱟ ᱟᱨ ᱠᱚ ᱠᱩᱞ ᱫᱟ᱾ ᱚᱱᱠᱟ ᱠᱚ ᱠᱩᱞ ᱟᱠᱟᱫᱟ᱾ ᱚᱠᱟ ᱨᱮᱭᱟᱜ ᱠᱟᱱ ᱪᱚ ᱱᱟᱢ ᱯᱟᱛᱟ ᱵᱟᱠᱚ ᱚᱞ ᱟᱠᱟᱫᱟ᱾ ᱟᱫᱚ ᱤᱝᱞᱤᱥ ᱛᱮᱠᱚ ᱚᱞ ᱟᱠᱟᱫᱟ᱾ ᱤᱝᱞᱤᱥ ᱯᱟᱲᱦᱟᱜ ᱢᱟ ᱤᱧ ᱢᱟ ᱵᱟᱹᱧ ᱵᱟᱲᱟᱭ, ᱤᱝᱞᱤᱥ ᱯᱟᱲᱦᱟᱜ ᱢᱟ ᱟᱢ ᱜᱮᱢ ᱵᱟᱲᱟᱭ᱾ ᱟᱫᱚ ᱪᱮᱫ ᱪᱚ ᱤᱝᱞᱤᱥ ᱛᱮᱠᱚ ᱚᱞ ᱟᱠᱟᱫᱟ, ᱠᱤᱲᱡᱚᱝ ᱠᱚᱲᱡᱚᱝ᱾ ᱤᱧ ᱫᱚ ᱵᱟᱹᱧ ᱵᱟᱲᱟᱭᱟ, ᱤᱧ ᱫᱚ ᱪᱮᱫ ᱤᱧ ᱵᱟᱰᱟᱭᱟ? ᱱᱚᱜᱼᱚᱭ, ᱟᱪᱪᱷᱟ, ᱟᱸᱡᱚᱢ ᱢᱮ, ᱦᱳᱭ, ᱚᱠᱟ ᱨᱮᱱᱟᱜ ᱠᱟᱱ ᱪᱚ, ᱚᱱᱟ ᱱᱟᱢ ᱯᱟᱛᱟ ᱵᱟᱠᱚ ᱚᱞ ᱟᱠᱟᱫᱟ, ᱚᱠᱟ ᱨᱮᱱᱟᱜ ᱠᱟᱱᱟ? ᱟᱸᱡᱚᱢ ᱢᱮ᱾ ᱚᱠᱟ ᱨᱮᱱᱟᱜ ᱠᱟᱱ ᱪᱚ? ᱟᱸᱡᱚᱢᱚᱜ ᱠᱟᱱ ᱜᱮᱭᱟ? ᱦᱮᱸ, ᱪᱮᱫ ᱮᱢ ᱢᱮᱱᱫᱟ? ᱱᱚᱜᱼᱚᱭ ᱟᱭᱢᱟ ᱫᱤᱱ ᱠᱷᱚᱱ ᱵᱟᱞᱟᱝ ᱧᱟᱯᱟᱢ ᱠᱟᱱ, ᱫᱤᱥᱟᱹᱭᱮᱫᱟ᱾ ᱟᱫᱚ ᱦᱮᱡ ᱟᱠᱟᱱ ᱛᱟᱦᱮᱸᱱ, ᱫᱤᱥᱟᱹ ᱨᱩᱣᱟᱹᱲ ᱠᱟᱱᱟ ᱟᱨᱦᱚᱸ ᱫᱤᱥᱟᱹᱭᱮᱫᱟ᱾ ᱚ, ᱨᱩᱣᱟᱹᱲᱟᱭ ᱦᱟᱸᱜ᱾ ᱨᱩᱣᱟᱹᱲᱟᱭ ᱦᱟᱸᱜ ᱠᱟᱹᱢᱤ᱾ ᱦᱮᱸ, ᱩᱱᱤ ᱢᱮᱱᱟᱭ ᱛᱮ ᱵᱟᱞᱟᱝ ᱧᱟᱯᱟᱢ ᱫᱟᱲᱮᱭᱟᱜ ᱠᱟᱱᱟ᱾ ᱩᱱᱤ ᱠᱟᱹᱢᱤ ᱥᱮᱫ ᱨᱮ ᱛᱟᱦᱮᱱ ᱠᱟᱱ ᱠᱷᱟᱱ ᱵᱟᱞᱟᱝ ᱧᱟᱯᱟᱢᱚᱜ ᱠᱟᱱ ᱛᱟᱦᱮᱸᱫ᱾ ᱟᱫᱚ ᱩᱱᱤ ᱢᱮᱱᱟᱭ ᱛᱮ ᱱᱤᱛᱚᱜ ᱪᱮᱛᱟᱧ ᱪᱟᱞᱟᱜᱼᱟ, ᱯᱷᱳᱱ ᱛᱮᱦᱚᱸ ᱚᱱᱠᱟ ᱵᱟᱞᱟᱝ ᱜᱟᱞᱢᱟᱨᱟᱣ ᱫᱟᱲᱮᱭᱟᱜ ᱠᱟᱱᱟ᱾ ᱵᱚᱱᱫ ᱠᱟᱜ ᱢᱮ᱾ ᱚᱠᱟ ᱥᱮᱫ ᱪᱟᱞᱟᱣ ᱠᱟᱱᱟ? ᱩᱱᱤ ᱫᱚ ᱵᱟᱹᱱᱩᱭᱟ ᱚᱲᱟᱜ ᱨᱮᱫᱚ᱾ ᱵᱚᱱᱫ ᱠᱟᱢ, ᱵᱚᱱᱫ ᱠᱟᱢ᱾ ᱪᱮᱫ ᱠᱟᱱ ᱪᱚ? ᱵᱟᱝ, ᱪᱮᱫ ᱠᱟᱱ ᱪᱚ, ᱟᱸᱡᱚᱢ ᱢᱮ, ᱚᱠᱟ ᱨᱮᱭᱟᱜ ᱠᱟᱱᱟ? ᱤᱧ ᱫᱚ ᱵᱟᱹᱧ ᱵᱟᱲᱟᱭᱟ᱾ ᱱᱚᱣᱟ ᱵᱟᱯᱞᱟ ᱨᱮ ᱦᱮᱡ ᱞᱮᱱᱟ ᱵᱟᱝ? ᱦᱮᱸ, ᱦᱮᱡ ᱞᱮᱱᱟᱭ᱾ ᱵᱚᱱᱫ ᱠᱟᱢ, ᱵᱚᱱᱫ ᱠᱟᱢ᱾ ᱵᱚᱱᱫ ᱠᱟᱢ᱾ ᱢᱟ, ᱢᱟ, ᱪᱟᱞᱟᱜ ᱢᱮ᱾ ᱠᱟᱹᱢᱤ᱾ ᱠᱟᱹᱢᱤ ᱫᱚ ᱵᱟᱭ ᱪᱟᱞᱟᱜ ᱠᱟᱱ ᱛᱟᱦᱮᱱᱟ, ᱟᱫᱚ ᱵᱟᱯᱞᱟ ᱠᱚ ᱯᱟᱨᱚᱢ ᱵᱟᱲᱟᱭᱮᱱᱟ, ᱟᱫᱚ ᱪᱟᱞᱟᱜᱼᱟᱭ ᱱᱟᱦᱟᱜ, ᱟᱫᱚ ᱵᱟᱯᱞᱟ ᱠᱚ ᱯᱟᱨᱚᱢ ᱵᱟᱲᱟᱭᱮᱱᱟ, ᱠᱟᱹᱢᱤ ᱱᱟᱦᱟᱜ ᱪᱟᱞᱟᱜᱼᱟ, ᱥᱟᱞᱟ ᱦᱟᱨᱟᱢ ᱡᱟᱫᱟ᱾ ᱚᱠᱟ ᱨᱮᱭᱟᱜ ᱠᱟᱱ ᱪᱚ, ᱱᱟᱢ ᱯᱟᱛᱟ ᱵᱟᱹᱱᱩᱜᱼᱟ, ᱵᱟᱢ ᱵᱟᱲᱟᱭᱟ᱾ ᱚᱠᱚᱭᱟᱜ ᱠᱟᱛᱷᱟ ᱠᱟᱱᱟ? ᱚᱠᱚᱭᱟᱜ ᱨᱚᱲ ᱫᱟ ᱱᱚᱣᱟ? ᱥᱟᱞᱟ ᱠᱟᱹᱢᱤ ᱱᱟᱦᱟᱜ ᱪᱟᱞᱟᱜᱼᱟ, ᱵᱟᱯᱞᱟ ᱨᱮ ᱦᱮᱡ ᱞᱮᱱᱟ᱾ ᱦᱮᱸ? ᱥᱟᱞᱟ ᱦᱟᱨᱟᱢ ᱡᱟᱫᱟ, ᱟᱢ ᱫᱚ᱾ ᱦᱮᱸ? ᱪᱮᱫ ᱠᱟᱱᱟᱢ? ᱤᱧ ᱫᱚ ᱠᱟᱹᱢᱤᱧ ᱪᱟᱞᱟᱜᱼᱟ, ᱥᱤᱭᱳᱜ ᱦᱚᱲ ᱫᱚᱢ ᱧᱟᱢ ᱫᱟᱲᱮ ᱠᱚ ᱜᱮᱭᱟ᱾ ᱥᱤᱭᱳᱜ ᱦᱚᱲ ᱯᱚᱭᱥᱟ ᱱᱤᱭᱟᱹ ᱪᱮᱫ ᱵᱟᱠᱚ ᱧᱟᱢᱟ? ᱯᱚᱭᱥᱟ ᱱᱤᱭᱟᱹ᱾ ᱥᱟᱞᱟ ᱦᱟᱨᱟᱢ ᱡᱟᱫᱟ᱾ ᱪᱮᱫ ᱮᱢ ᱵᱩᱡᱷᱟᱹᱣ ᱠᱮᱫᱟ? ᱯᱚᱭᱥᱟ ᱱᱤᱭᱟᱹ? ᱤᱧ ᱫᱚ ᱜᱤᱫᱽᱨᱟᱹ ᱢᱟᱭᱟ ᱡᱟᱞᱟ ᱛᱮ ᱤᱧ ᱠᱟᱹᱢᱤᱧ ᱪᱟᱞᱟᱜ ᱠᱟᱱᱟ᱾ ᱟᱢ ᱱᱚᱝᱠᱟᱢ ᱠᱟᱹᱢᱤᱭᱟ? ᱟᱢ ᱜᱚᱡ ᱩᱛᱟᱹᱨ ᱠᱟᱢ ᱠᱟᱱᱟ, ᱦᱮᱸ? ᱵᱟᱢ ᱵᱩᱡᱷᱟᱹᱣ ᱠᱮᱫᱟ, ᱦᱮᱸ? ᱦᱮᱸ? ᱱᱚᱝᱠᱟᱢ ᱠᱟᱹᱢᱤᱭᱟ, ᱱᱚᱝᱠᱟ? ᱱᱚᱝᱠᱟᱢ ᱠᱟᱹᱢᱤᱭᱟ, ᱱᱚᱝᱠᱟ, ᱦᱮᱸ? ᱦᱮᱸ? ᱱᱚᱝᱠᱟᱢ ᱠᱟᱹᱢᱤᱭᱟ? ᱜᱚᱡ ᱩᱛᱟᱹᱨ ᱠᱟᱢᱟ, ᱪᱮᱫ ᱵᱩᱡᱷᱟᱹᱣ ᱠᱮᱫᱟ, ᱦᱮᱸ? ᱱᱚᱝᱠᱟᱢ ᱠᱟᱹᱢᱤᱭᱟ? ᱤᱧ ᱫᱚ ᱜᱤᱫᱽᱨᱟᱹ ᱢᱟᱭᱟ ᱡᱟᱞᱟᱛᱮ ᱥᱟᱺᱜᱤᱧ ᱫᱤᱥᱚᱢ ᱠᱟᱹᱢᱤᱧ ᱪᱟᱞᱟᱜ ᱠᱟᱱᱟ, ᱢᱟᱹᱦᱱᱟᱹ ᱢᱟᱹᱦᱱᱟᱹ ᱴᱟᱠᱟᱧ ᱠᱩᱞᱟᱢ ᱠᱟᱱᱟ, ᱟᱨ ᱱᱚᱝᱠᱟᱢ ᱠᱟᱹᱢᱤ ᱫᱟᱲᱮᱭᱟᱜ ᱠᱟᱱᱟ, ᱱᱚᱝᱠᱟ? ᱥᱟᱞᱟ ᱦᱟᱨᱟᱢ ᱡᱟᱫᱟ ᱟᱭᱳ ᱦᱚᱲ ᱠᱟᱱᱟᱢ, ᱱᱚᱝᱠᱟ, ᱦᱮᱸ? ᱱᱚᱝᱠᱟ ᱯᱷᱳᱱ ᱛᱮᱢ ᱜᱟᱞᱢᱟᱨᱟᱣ, ᱚᱱᱟ ᱞᱟᱹᱜᱤᱫ ᱯᱷᱳᱱᱤᱧ ᱫᱚᱦᱚ ᱦᱚᱴᱚ ᱠᱟᱜ ᱢᱮᱭᱟ᱾ ᱟᱨᱮᱢ ᱢᱮᱱᱫᱟ ᱡᱚᱛᱚ ᱵᱟᱹᱦᱩ ᱠᱩᱲᱤᱭᱟᱜ ᱯᱷᱳᱱ ᱢᱮᱱᱟᱜ, ᱤᱧᱟᱹᱜ ᱜᱮ ᱵᱟᱹᱱᱩᱜᱼᱟ᱾ ᱚᱱᱟᱛᱮ ᱤᱧ ᱫᱚ ᱯᱚᱭᱥᱟ ᱠᱷᱚᱨᱪᱟ ᱠᱟᱛᱮ ᱯᱷᱳᱱᱤᱧ ᱠᱤᱨᱤᱧᱟᱫ ᱢᱮᱭᱟ᱾ ᱟᱨ ᱠᱟᱹᱢᱤᱧ ᱪᱟᱞᱟᱣ ᱱᱚᱝᱠᱟ, ᱱᱚᱣᱟ ᱞᱟᱹᱜᱤᱫ ᱜᱮ, ᱱᱚᱣᱟ ᱞᱟᱹᱜᱤᱫ ᱜᱮ, ᱱᱚᱣᱟ ᱞᱟᱹᱜᱤᱫ ᱜᱮ᱾ ᱵᱟᱹᱜᱤ ᱠᱮᱫᱟᱹᱧ᱾ ᱵᱟᱹᱜᱤ ᱠᱮᱫᱟᱢ᱾ ᱱᱤᱛᱚᱜ ᱤᱧ ᱥᱟᱢᱟᱝ ᱨᱮ ᱵᱟᱹᱜᱤᱢ ᱢᱮᱱᱟ᱾ ᱵᱟᱹᱜᱤ ᱢᱮᱱᱟ᱾ ᱜᱤᱫᱽᱨᱟᱹ ᱢᱮᱱᱟᱜ ᱠᱚ ᱛᱟᱞᱟᱝᱟ᱾ ᱜᱤᱫᱽᱨᱟᱹ ᱩᱱ ᱡᱚᱠᱷᱟᱡ ᱫᱚ ᱵᱟᱢ ᱦᱩᱫᱤᱥ ᱫᱟ ᱜᱤᱫᱽᱨᱟᱹ ᱢᱮᱱᱟᱜ ᱠᱚ ᱛᱟᱞᱟᱝᱟ᱾ ᱱᱤᱛᱚᱜ ᱤᱧ ᱰᱟᱹᱵᱟᱹᱫ ᱢᱮ ᱠᱷᱟᱡ ᱜᱤᱫᱽᱨᱟᱹᱢ ᱫᱤᱥᱟᱹ ᱠᱮᱫ ᱠᱚᱣᱟ᱾ ᱟᱞᱚᱢ ᱜᱚᱡᱤᱧᱟ᱾ ᱵᱟᱹᱧ ᱜᱚᱡ ᱢᱮᱭᱟ, ᱵᱟᱹᱧ ᱜᱚᱡ ᱢᱮᱭᱟ, ᱜᱚᱡ ᱦᱚᱪᱚ ᱞᱮᱠᱟ ᱜᱮᱢ ᱠᱟᱹᱢᱤ ᱠᱟᱫᱟ᱾ ᱟᱢ ᱫᱚ ᱦᱟᱨᱟᱢ ᱡᱟᱫᱟ ᱠᱟᱱᱟᱢ, ᱜᱚᱡ ᱦᱚᱪᱚ ᱞᱮᱠᱟ ᱜᱮᱢ ᱠᱟᱹᱢᱤ ᱠᱟᱫᱟ᱾ ᱵᱟᱢ ᱦᱩᱫᱤᱥ ᱫᱟ ᱜᱤᱫᱽᱨᱟᱹ ᱢᱮᱱᱟᱜ ᱠᱚ ᱛᱟᱹᱞᱤᱧᱟ, ᱱᱚᱝᱠᱟ ᱵᱟᱹᱧ ᱠᱟᱹᱢᱤᱭᱟ᱾ ᱱᱤᱛᱚᱜ ᱱᱚᱝᱠᱟᱢ ᱠᱟᱹᱢᱤ ᱠᱟᱱᱟ᱾ ᱵᱟᱹᱜᱤ ᱠᱤᱫᱟᱹᱧ᱾ ᱵᱟᱹᱜᱤ ᱠᱮᱫᱟᱢ? ᱵᱟᱹᱜᱤ ᱠᱮᱫᱟᱢ? ᱤᱧ ᱫᱚ ᱡᱟᱦᱟᱸ ᱞᱮᱠᱟᱛᱮ ᱜᱤᱫᱽᱨᱟᱹ ᱠᱚ ᱚᱞ ᱯᱟᱲᱦᱟᱜ ᱛᱟᱞᱟᱝᱟ, ᱚᱱᱟ ᱞᱟᱹᱜᱤᱫ ᱛᱮ ᱤᱧ ᱫᱚ ᱥᱟᱺᱜᱤᱧ ᱫᱤᱥᱚᱢ ᱛᱮ ᱠᱟᱹᱢᱤᱧ ᱪᱟᱞᱟᱜ ᱠᱟᱱᱟ᱾ ᱟᱨ ᱤᱧ ᱫᱚ ᱢᱟᱹᱦᱱᱟᱹ ᱯᱤᱪᱷᱩ ᱴᱟᱠᱟᱧ ᱠᱩᱞᱟᱢ ᱠᱟᱱᱟ᱾ ᱟᱨ ᱱᱚᱝᱠᱟ ᱵᱟᱹᱲᱤᱡ ᱟᱢᱮᱢ ᱠᱟᱹᱢᱤ ᱫᱟᱲᱮᱭᱟᱜ ᱠᱟᱱᱟ, ᱱᱚᱝᱠᱟ ᱵᱟᱹᱲᱤᱡ ᱮᱢ ᱠᱟᱹᱢᱤ ᱫᱟᱲᱮᱭᱟᱜ ᱠᱟᱱᱟ᱾ ᱤᱧ ᱪᱤᱠᱟᱹᱛᱮ ᱱᱤᱛᱚᱜ ᱥᱟᱺᱜᱤᱧ ᱫᱤᱥᱚᱢ ᱠᱟᱹᱢᱤᱧ ᱪᱟᱞᱟᱜᱼᱟ? ᱪᱤᱠᱟᱹᱛᱤᱧ ᱪᱟᱞᱟᱜᱼᱟ? ᱪᱤᱠᱟᱹᱛᱮ ᱱᱚᱣᱟ ᱤᱧᱟᱹᱜ ᱢᱚᱱᱮ ᱨᱮ ᱱᱤᱛᱚᱜ ᱥᱟᱝᱠᱷᱟ ᱛᱟᱦᱮᱱᱟ? ᱡᱩᱫᱤ ᱠᱟᱹᱢᱤᱧ ᱪᱟᱞᱟᱜᱼᱟ, ᱟᱢ ᱱᱚᱝᱠᱟᱢ ᱠᱟᱹᱢᱤᱭᱟ, ᱤᱧ ᱠᱟᱹᱢᱤ ᱵᱟᱹᱧ ᱪᱟᱞᱟᱜᱼᱟ, ᱪᱮᱫ ᱵᱚᱱ ᱡᱚᱢᱟ? ᱵᱟᱹᱧ ᱠᱟᱹᱢᱤᱭᱟ᱾ ᱤᱧ ᱠᱟᱹᱢᱤ ᱡᱩᱫᱤ ᱵᱟᱹᱧ ᱪᱟᱞᱟᱜᱼᱟ, ᱪᱮᱫ ᱵᱚᱱ ᱡᱚᱢᱟ? ᱪᱤᱠᱟᱹᱛᱮ ᱜᱤᱫᱽᱨᱟᱹ ᱞᱟᱝ ᱚᱞ ᱯᱟᱲᱦᱟᱣ ᱦᱚᱪᱚ ᱠᱚᱣᱟ? ᱟᱨ ᱤᱧ ᱠᱟᱹᱢᱤᱧ ᱪᱟᱞᱟᱜᱼᱟ, ᱟᱢ ᱱᱚᱝᱠᱟᱢ ᱠᱟᱹᱢᱤᱭᱟ? ᱵᱟᱹᱧ ᱠᱟᱹᱢᱤᱭᱟ, ᱵᱟᱹᱧ ᱠᱟᱹᱢᱤᱭᱟ᱾ ᱵᱟᱹᱜᱤ ᱠᱮᱫᱟᱢ? ᱥᱟᱹᱨᱤ ᱠᱟᱛᱷᱟᱢ ᱢᱮᱱᱮᱫ ᱠᱟᱱᱟ? ᱵᱟᱹᱜᱤ ᱠᱮᱫᱟᱢ? ᱤᱧ ᱫᱚ ᱟᱢ ᱨᱮ ᱯᱟᱹᱛᱭᱟᱹᱣ ᱵᱟᱝ ᱛᱟᱦᱮᱱ ᱠᱟᱱᱟ᱾ ᱪᱮᱫᱟᱜ ᱮᱱᱛᱮ ᱟᱢ ᱫᱚ ᱱᱚᱝᱠᱟ ᱵᱟᱹᱲᱤᱡ ᱮᱢ ᱠᱟᱹᱢᱤ ᱠᱟᱱᱟ ᱢᱮᱱᱛᱮ᱾ ᱞᱩᱛᱩᱨ ᱡᱚᱴᱮᱫ ᱠᱟᱛᱮ, ᱞᱩᱛᱩᱨ ᱡᱚᱴᱮᱫ ᱠᱟᱛᱮ ᱢᱮᱱ ᱢᱮ᱾ ᱯᱟᱹᱛᱭᱟᱹᱣ ᱪᱤᱠᱟᱹᱛᱤᱧ ᱯᱟᱹᱛᱭᱟᱹᱣ ᱫᱟᱲᱮᱭᱟᱜᱼᱟ? ᱱᱚᱣᱟ ᱟᱢ ᱴᱷᱮᱱ ᱪᱤᱠᱟᱹᱛᱤᱧ ᱯᱟᱹᱛᱭᱟᱹᱣ ᱫᱟᱲᱮᱭᱟᱜᱼᱟ? ᱪᱮᱫ ᱧᱮᱞᱛᱮ ᱥᱮ ᱪᱤᱠᱟᱹᱛᱤᱧ ᱯᱟᱹᱛᱭᱟᱹᱣ ᱫᱟᱲᱮᱭᱟᱜᱼᱟ ᱟᱢ ᱴᱷᱮᱱ? ᱱᱚᱣᱟ ᱠᱚᱞ ᱨᱮᱠᱚᱨᱰᱤᱝ ᱡᱩᱫᱤ ᱵᱟᱝ ᱛᱟᱦᱮᱸ ᱞᱮᱱ ᱠᱷᱟᱡ, ᱟᱢ ᱫᱚ ᱵᱟᱹᱧ ᱥᱟᱵ ᱠᱮᱢᱟ᱾ ᱢᱮᱱᱠᱷᱟᱱ ᱱᱚᱣᱟ ᱠᱚᱞ ᱨᱮᱠᱚᱨᱰᱤᱝ ᱤᱭᱟᱹᱛᱮ ᱟᱢᱤᱧ ᱥᱟᱵ ᱠᱮᱫ ᱢᱮᱭᱟ᱾ ᱠᱚᱞ ᱨᱮᱠᱚᱨᱰᱤᱝ ᱫᱚ ᱵᱷᱟᱜᱮ ᱞᱟᱹᱜᱤᱫ ᱜᱮ ᱠᱳᱢᱯᱟᱱᱤ ᱫᱚᱭ ᱱᱚᱣᱟ ᱥᱤᱥᱴᱮᱢ ᱫᱚᱭ ᱵᱮᱱᱟᱣ ᱟᱠᱟᱫᱟ᱾ ᱚᱱᱟ ᱠᱷᱟᱹᱞᱤ ᱞᱤᱧ ᱜᱟᱞᱢᱟᱨᱟᱜ ᱠᱟᱱ ᱛᱟᱦᱮᱱᱟ᱾ ᱠᱷᱟᱹᱞᱤ ᱵᱮᱱ ᱜᱟᱞᱢᱟᱨᱟᱜ ᱠᱟᱱ ᱛᱟᱦᱮᱱᱟ? ᱟᱨᱦᱚᱸ ᱮᱴᱟᱜ ᱥᱮᱫ ᱨᱚᱲ ᱫᱟ᱾ ᱵᱮᱨᱮᱫ ᱢᱮ, ᱵᱮᱨᱮᱫ ᱢᱮ᱾ ᱠᱷᱟᱹᱞᱤ ᱵᱮᱱ ᱜᱟᱞᱢᱟᱨᱟᱜ ᱠᱟᱱ ᱛᱟᱦᱮᱱᱟ᱾ ᱟᱨ ᱪᱤᱠᱟᱹᱛᱮᱢ ᱢᱮᱱᱫᱟ ᱩᱱᱤ ᱵᱟᱭ ᱛᱟᱦᱮᱸ ᱠᱟᱱᱟ, ᱩᱱ ᱡᱚᱠᱷᱟᱡ ᱫᱚᱞᱟᱝ ᱧᱟᱯᱟᱢᱚᱜ ᱠᱟᱱ ᱛᱟᱦᱮᱸ ᱠᱟᱱᱟ, ᱟᱨ ᱩᱱᱤ ᱪᱟᱞᱟᱣ ᱞᱮᱱᱠᱷᱟᱱ ᱟᱨᱦᱚᱸ ᱞᱟᱝ ᱧᱟᱯᱟᱢᱚᱜᱼᱟ? ᱪᱤᱠᱟᱹᱛᱮ ᱱᱚᱣᱟ ᱫᱚ? ᱵᱟᱭ ᱦᱮᱡ ᱠᱟᱱᱟ᱾ ᱵᱟᱭ ᱦᱮᱡ ᱟᱠᱟᱱᱟ? ᱟᱨᱦᱚᱸᱧ ᱟᱸᱡᱚᱢ ᱦᱚᱪᱚ ᱢᱮᱭᱟ᱾ ᱦᱟᱯᱮ, ᱵᱟᱭ ᱦᱮᱡ ᱠᱟᱱᱟ, ᱟᱨᱦᱚᱸ ᱟᱸᱡᱚᱢ ᱞᱮ᱾ ᱟᱢ ᱵᱟᱢ ᱵᱩᱡᱷᱟᱹᱣ ᱫᱟᱲᱮᱭᱟᱜ ᱠᱟᱱᱟ, ᱵᱟᱭ ᱦᱮᱡ ᱠᱟᱱᱟ᱾ ᱟᱸᱡᱚᱢ ᱞᱮ, ᱢᱚᱡᱽ ᱛᱮ ᱟᱸᱡᱚᱢ ᱢᱮ᱾ ᱵᱟᱭ ᱦᱮᱡ ᱠᱟᱱᱟ᱾ ᱤᱧ ᱦᱚᱧ ᱢᱮᱱᱫᱟ ᱟᱹᱣᱲᱤᱭᱟᱜ ᱛᱤᱧ ᱫᱟᱞᱮᱫ ᱢᱮᱭᱟ, ᱵᱟᱭ ᱦᱮᱡ ᱠᱟᱱᱟ᱾ ᱥᱟᱹᱨᱤ ᱜᱮ ᱵᱟᱭ ᱦᱮᱡ ᱠᱟᱱᱟ᱾ ᱟᱸᱡᱚᱢ ᱢᱮ ᱢᱚᱡᱽ ᱛᱮ, ᱵᱟᱭ ᱦᱮᱡ ᱠᱟᱱᱟ᱾ ᱢᱚᱡᱽ ᱛᱮ ᱟᱸᱡᱚᱢ ᱢᱮ᱾ ᱦᱮᱞᱳ᱾ ᱦᱮᱞᱳ, ᱟᱸᱡᱚᱢ ᱢᱮ᱾ ᱦᱮᱞᱳ᱾ ᱟᱸᱡᱚᱢᱚᱜ ᱠᱟᱱ ᱜᱮᱭᱟ? ᱟᱸᱡᱚᱢᱚᱜ ᱠᱟᱱ ᱜᱮᱭᱟ᱾ ᱦᱮᱸ᱾ ᱱᱚᱜᱼᱚᱭ᱾ ᱟᱭᱢᱟ ᱫᱤᱱ ᱠᱷᱚᱱ ᱵᱟᱞᱟᱝ ᱧᱟᱯᱟᱢ ᱠᱟᱱᱟ᱾ ᱟᱭᱢᱟ ᱫᱤᱱ ᱠᱷᱚᱱ ᱵᱟᱵᱮᱱ ᱧᱟᱯᱟᱢ ᱠᱟᱱᱟ᱾ ᱛᱤᱥᱮ ᱨᱩᱣᱟᱹᱲ ᱠᱟᱱᱟ ᱟᱨᱦᱚᱸ ᱠᱟᱹᱢᱤ ᱥᱮᱫ? ᱦᱮᱸ, ᱨᱩᱣᱟᱹᱲᱟᱭ ᱱᱟᱦᱟᱜ, ᱴᱷᱤᱠ? ᱨᱩᱣᱟᱹᱲᱟᱭ ᱱᱟᱦᱟᱜ ᱠᱟᱹᱢᱤ᱾ ᱩᱱᱤ ᱢᱮᱱᱟᱭ ᱛᱮ ᱧᱟᱯᱟᱢ ᱦᱚᱸ ᱵᱟᱞᱟᱝ ᱧᱟᱯᱟᱢ ᱫᱟᱲᱮᱭᱟᱜ ᱠᱟᱱᱟ᱾ ᱢᱚᱡᱽ ᱛᱮ ᱟᱸᱡᱚᱢ ᱢᱮ, ᱟᱞᱚᱢ ᱨᱟᱜᱟ, ᱢᱚᱡᱽ ᱛᱮ ᱟᱸᱡᱚᱢ ᱢᱮ᱾ ᱚᱠᱟ ᱥᱮᱫ ᱪᱟᱞᱟᱣ ᱠᱟᱱᱟ ᱱᱤᱛᱚᱜ? ᱵᱟᱹᱱᱩᱭᱟ ᱚᱲᱟᱜ ᱨᱮ, ᱱᱚᱜᱼᱚᱭ ᱵᱟᱹᱱᱩᱭᱟ ᱱᱤᱛᱚᱜ ᱚᱲᱟᱜ ᱨᱮ, ᱵᱟᱹᱱᱩᱭᱟ, ᱵᱟᱹᱱᱩᱭᱟ᱾ ᱟᱪᱪᱷᱟ, ᱟᱪᱪᱷᱟ᱾ ᱟᱫᱚ ᱱᱚᱣᱟ ᱵᱟᱯᱞᱟ ᱨᱮ ᱦᱮᱡ ᱞᱮᱱᱟ ᱵᱟᱝ? ᱵᱟᱯᱞᱟ ᱨᱮ ᱦᱮᱡ ᱞᱮᱱᱟ ᱵᱟᱝ? ᱦᱮᱡ ᱞᱮᱱᱟᱭᱮ᱾ ᱦᱮᱸ, ᱟᱫᱚ ᱱᱟᱦᱟᱜ ᱞᱟᱝ ᱧᱟᱯᱟᱢᱚᱜᱼᱟ᱾ ᱵᱟᱯᱞᱟ ᱠᱚ ᱯᱟᱨᱚᱢ ᱪᱟᱵᱟᱭᱮᱱᱟ, ᱱᱤᱛᱚᱜ ᱪᱟᱞᱟᱜᱼᱟᱭ ᱱᱟᱦᱟᱜ, ᱟᱫᱚ ᱞᱟᱝ ᱧᱟᱯᱟᱢᱚᱜᱼᱟ᱾ ᱥᱟᱞᱟ ᱦᱟᱨᱟᱢ ᱡᱟᱫᱟ, ᱜᱚᱡ ᱩᱛᱟᱹᱨ ᱠᱚᱣᱟ ᱞᱟᱝ᱾ ᱥᱟᱞᱟ᱾ ᱱᱚᱣᱟ ᱠᱚᱞ ᱨᱮᱠᱚᱨᱰᱤᱝ ᱨᱮ ᱛᱤᱱᱟᱹᱜ ᱢᱟᱨᱟᱝ ᱱᱤᱛᱚᱜ ᱥᱟᱹᱵᱩᱛ ᱦᱩᱭᱱᱟ᱾ ᱱᱤᱛᱤᱧ ᱫᱟᱞ ᱜᱚᱡ ᱢᱮᱭᱟ, ᱞᱩᱢᱟᱹᱫ ᱜᱚᱡ ᱢᱤᱭᱟᱹᱧ, ᱟᱨ ᱡᱟᱦᱟᱱᱟᱜ ᱦᱩᱭᱩᱜ ᱠᱷᱟᱡ ᱱᱚᱣᱟᱧ ᱩᱫᱩᱜ ᱠᱚᱣᱟ, ᱱᱚᱣᱟᱧ ᱩᱫᱩᱜ ᱠᱚᱣᱟ᱾ ᱵᱟᱹᱜᱤ ᱠᱮᱫᱟᱢ? ᱨᱚᱲ ᱢᱮ ᱥᱟᱹᱨᱤᱱᱟᱜ, ᱵᱟᱹᱜᱤ ᱠᱤᱫᱟᱹᱧ᱾ ᱴᱷᱤᱠ ᱜᱮᱭᱟ, ᱟᱨ ᱱᱤᱛ ᱠᱷᱚᱱ ᱱᱚᱝᱠᱟᱧ ᱟᱸᱡᱚᱢ ᱞᱮᱠᱷᱟᱱ ᱜᱚᱡ ᱩᱛᱟᱹᱨ ᱢᱮᱭᱟ, ᱟᱨ ᱫᱚᱦᱚ ᱦᱚᱸ ᱵᱟᱞᱟᱝ ᱫᱚᱦᱚ ᱢᱮᱭᱟ᱾ ᱱᱚᱣᱟ ᱫᱚ ᱤᱧᱟᱹᱜ ᱜᱟᱹᱞᱛᱤ ᱠᱟᱱ ᱜᱮᱭᱟ᱾ ᱱᱚᱣᱟ ᱤᱭᱟᱹ, ᱚᱱᱟ ᱠᱚᱞ ᱨᱮᱠᱚᱨᱰᱤᱝ, ᱚᱱᱟ ᱢᱟ ᱵᱟᱹᱧ ᱰᱤᱞᱤᱴ ᱞᱮᱫ, ᱚᱱᱟ ᱢᱟᱧ ᱦᱤᱲᱤᱧ ᱠᱮᱫ᱾ ᱚᱱᱟ ᱨᱮᱜᱮ ᱛᱚᱭ ᱥᱟᱵ ᱠᱤᱫᱤᱧᱟ ᱠᱩᱢᱵᱽᱲᱩ ᱫᱚ᱾ ᱢᱟ, ᱱᱚᱣᱟ ᱫᱚ ᱩᱱᱤ ᱪᱟᱸᱫᱚ ᱜᱮ ᱤᱧ ᱫᱚᱭ ᱟᱲᱟᱜ ᱜᱤᱰᱤ ᱠᱤᱫᱤᱧᱟ, ᱩᱱᱤ ᱜᱮᱭ ᱥᱚᱫᱚᱨ ᱠᱤᱫᱤᱧᱟ᱾ ᱚᱱᱠᱟ ᱠᱩᱢᱵᱽᱲᱩ ᱫᱚ ᱵᱟᱝ ᱴᱷᱤᱠᱟ, ᱥᱟᱹᱨᱤᱜᱮ᱾ ᱢᱟᱥᱮ, ᱱᱚᱣᱟ ᱫᱚ ᱩᱱᱤ ᱪᱟᱸᱫᱚ ᱜᱮ ᱟᱲᱟᱜ ᱜᱤᱰᱤ ᱠᱤᱫᱤᱧᱟ ᱤᱧ ᱫᱚ᱾ ᱵᱟᱹᱲᱤᱡᱟᱜ ᱠᱟᱹᱢᱤ ᱞᱟᱹᱜᱤᱫ ᱫᱚ ᱪᱟᱸᱫᱚ ᱫᱚ ᱱᱚᱣᱟ ᱫᱚᱭ ᱠᱩᱥᱤᱜᱼᱟ? ᱵᱟᱭ ᱠᱩᱥᱤᱜᱼᱟ᱾ ᱱᱚᱣᱟ ᱫᱚ ᱤᱧ ᱥᱩᱫᱷᱟᱹᱨᱚᱜ ᱞᱟᱹᱜᱤᱫ ᱜᱮ ᱱᱚᱣᱟᱭ ᱥᱚᱫᱚᱨ ᱠᱤᱫᱤᱧᱟ᱾ ᱩᱱᱟᱹᱜ ᱫᱤᱱ ᱧᱮᱞ ᱢᱮ, ᱱᱚᱣᱟ ᱤᱭᱟᱹ, ᱱᱚᱣᱟ ᱱᱚᱢᱵᱚᱨ ᱵᱚᱞᱮ ᱮᱠᱫᱚᱢ ᱰᱤᱞᱤᱴᱮᱫ ᱠᱟᱱ ᱛᱟᱦᱮᱱᱤᱧ, ᱫᱚᱦᱚ ᱜᱮ ᱵᱟᱹᱧ ᱫᱚᱦᱚᱭᱮᱫ ᱠᱟᱱ ᱛᱟᱦᱮᱱ᱾ ᱟᱨ ᱪᱤᱠᱟᱹᱛᱮ ᱛᱮᱦᱮᱧ ᱫᱚ ᱮᱠᱫᱚᱢ ᱧᱟᱢ ᱠᱮᱫ ᱛᱤᱧᱟᱭ ᱵᱚᱞᱮ ᱮᱠᱫᱚᱢ᱾ ᱦᱳᱭ, ᱥᱟᱹᱨᱤᱜᱮ ᱮᱠᱫᱚᱢ ᱱᱚᱣᱟ ᱫᱚ ᱪᱟᱸᱫᱚ ᱜᱮ ᱤᱭᱟᱹ ᱠᱤᱫᱤᱧᱟ, ᱥᱚᱫᱚᱨ ᱠᱤᱫᱤᱧᱟ ᱤᱧ ᱫᱚ᱾ ᱟᱨᱮ, ᱟᱨᱮ, ᱢᱟᱥᱮ, ᱮᱠᱫᱚᱢ ᱟᱹᱰᱤ ᱢᱩᱥᱠᱤᱞ ᱠᱷᱚᱱᱤᱧ ᱵᱟᱧᱪᱟᱣᱱᱟ᱾ ᱯᱩᱨᱟᱹᱭ ᱫᱟᱞ ᱵᱟᱲᱟ ᱠᱤᱫᱤᱧᱟ, ᱞᱤᱸᱵᱟᱹᱜ ᱵᱟᱲᱟ ᱠᱤᱫᱤᱧᱟ, ᱛᱷᱚᱲᱟ ᱵᱟᱭ ᱜᱚᱡᱤᱧᱟ᱾ ᱢᱟᱥᱮ, ᱟᱫᱚ ᱛᱤᱦᱤᱧ ᱠᱷᱚᱱ ᱫᱚ ᱱᱚᱝᱠᱟ ᱫᱚ ᱵᱟᱹᱧ ᱠᱟᱹᱢᱤᱭᱟ, ᱟᱨ ᱵᱟᱠᱷᱟᱱ ᱟᱹᱞᱤᱧᱟᱜ ᱜᱷᱟᱨᱚᱸᱡᱽ ᱫᱚ ᱵᱟᱹᱲᱤᱡᱚᱜᱼᱟ, ᱥᱟᱹᱨᱤ ᱫᱚ ᱥᱟᱹᱨᱤ ᱜᱮ᱾ ᱛᱤᱦᱤᱧ ᱠᱷᱚᱱ ᱫᱚ ᱵᱟᱹᱧ ᱠᱟᱹᱢᱤ ᱵᱟᱲᱟᱭᱟ ᱚᱱᱠᱟ ᱫᱚ᱾ ᱡᱟᱦᱟᱸ ᱛᱤᱱᱟᱹᱜ ᱩᱠᱩ ᱠᱩᱢᱵᱽᱲᱩᱢ ᱠᱟᱹᱢᱤ, ᱢᱤᱫ ᱫᱤᱱ ᱵᱟᱝ ᱢᱤᱫ ᱫᱤᱱ ᱫᱚᱢ ᱥᱚᱫᱚᱨᱚᱜ ᱜᱮᱭᱟ᱾ ᱟᱨᱮᱢ ᱥᱚᱫᱚᱨ ᱞᱮᱱᱠᱷᱟᱡ ᱩᱱ ᱦᱤᱞᱳᱜ ᱫᱚ ᱥᱟᱦᱟᱣ ᱫᱟᱲᱮ ᱠᱷᱚᱡ ᱡᱟᱹᱥᱛᱤ ᱦᱩᱭᱩᱜᱼᱟ᱾ ᱮᱠᱫᱚᱢ ᱵᱟᱢ ᱥᱟᱦᱟᱣ ᱫᱟᱲᱮᱭᱟᱜᱼᱟ, ᱚᱱᱠᱟᱱᱟᱜ ᱥᱟᱹᱡᱟᱹᱭᱮᱢ ᱧᱟᱢᱟ᱾ ᱟᱪᱪᱷᱟ, ᱡᱟᱦᱟᱸ ᱠᱚᱨᱮ ᱟᱸᱡᱚᱢ ᱠᱟᱫᱟ ᱯᱮ, ᱠᱚᱞ ᱨᱮᱠᱚᱨᱰᱤᱝ ᱵᱟᱵᱟ ᱦᱚᱲ ᱠᱚ ᱟᱪᱠᱟ ᱨᱮᱠᱚ ᱱᱚᱝᱠᱟ ᱠᱚ ᱧᱟᱢ ᱵᱟᱲᱟ ᱠᱟᱫᱟ ᱵᱟᱹᱦᱩ ᱠᱩᱲᱤᱭᱟᱜ, ᱥᱮ ᱠᱚᱲᱟᱣᱟᱜ ᱢᱳᱵᱟᱭᱤᱞ ᱵᱟᱹᱦᱩ ᱠᱩᱲᱤ ᱱᱚᱝᱠᱟ ᱠᱚᱞ ᱨᱮᱠᱚᱨᱰᱤᱝ ᱠᱚ ᱧᱟᱢ ᱵᱟᱲᱟ ᱠᱟᱫᱟ ᱟᱨ ᱱᱚᱝᱠᱟ ᱠᱚ ᱛᱟᱯᱟᱢ ᱵᱟᱲᱟ ᱠᱟᱱᱟ, ᱚᱱᱠᱟ ᱯᱮ ᱟᱸᱡᱚᱢ ᱠᱟᱫᱟ ᱥᱮ ᱵᱟᱝ? ᱡᱩᱫᱤ ᱯᱮ ᱟᱸᱡᱚᱢ ᱟᱠᱟᱫ ᱠᱷᱟᱱ, ᱱᱚᱣᱟ ᱫᱚ ᱤᱧ ᱦᱚᱸᱯᱮ ᱵᱟᱰᱟᱭ ᱦᱚᱪᱚᱧᱟ ᱠᱚᱢᱮᱱᱴ ᱨᱮ, ᱦᱮᱸ, ᱥᱟᱹᱨᱤᱜᱮ ᱱᱚᱝᱠᱟ ᱦᱩᱭ ᱠᱟᱱᱟ᱾ ᱚᱱᱟ ᱤᱭᱟᱹᱛᱮ ᱠᱚᱞ ᱨᱮᱠᱚᱨᱰᱤᱝ ᱟᱹᱰᱤ ᱵᱷᱟᱹᱜᱤ ᱠᱷᱟᱡ ᱫᱚ ᱵᱷᱟᱹᱜᱤᱭᱟᱜ ᱠᱟᱱᱟ, ᱟᱨ ᱵᱟᱹᱲᱤᱡ ᱠᱷᱟᱡ ᱫᱚ ᱵᱟᱹᱲᱤᱡᱟᱜ ᱠᱟᱱᱟ᱾ ᱢᱤᱫ ᱫᱤᱱ ᱵᱟᱝ ᱩᱠᱩ ᱠᱩᱢᱵᱽᱲᱩ ᱠᱟᱹᱢᱤ ᱦᱚᱸᱭ ᱥᱚᱫᱚᱨᱟ᱾ ᱚᱱᱟᱛᱮ ᱵᱷᱟᱹᱜᱤ ᱦᱚᱸ ᱵᱷᱟᱹᱜᱤᱭᱟᱜ ᱠᱟᱱᱟ, ᱟᱨ ᱵᱟᱹᱲᱤᱡᱟᱜ ᱦᱚᱸ ᱵᱟᱹᱲᱤᱡᱟᱜ ᱠᱟᱱᱟ᱾ ᱵᱟᱹᱲᱤᱡ ᱠᱟᱹᱢᱤ ᱦᱚᱲ ᱞᱟᱹᱜᱤᱫ ᱫᱚ ᱩᱱᱠᱩ ᱫᱚ ᱵᱟᱹᱲᱤᱡᱟᱜ ᱠᱟᱱᱟ᱾ ᱪᱤᱠᱟᱹᱛᱮ ᱪᱚ ᱱᱚᱣᱟ ᱠᱚᱞ ᱨᱮᱠᱚᱨᱰᱤᱝ ᱛᱟᱦᱮᱸ ᱠᱟᱱ ᱛᱤᱧ ᱥᱟᱵ ᱦᱚᱪᱚᱭᱮᱱᱟ᱾ ᱟᱫᱚ ᱢᱟ ᱛᱚᱵᱮ ᱜᱟᱛᱮ ᱠᱚ, ᱱᱚᱣᱟ ᱥᱚᱨᱴ ᱯᱷᱤᱞᱢ ᱮᱦᱚᱵ ᱠᱷᱚᱱ ᱢᱩᱪᱟᱹᱫ ᱫᱷᱟᱹᱨᱤᱡ ᱟᱯᱮ ᱯᱮ ᱧᱮᱞ ᱠᱟᱛᱮ ᱟᱹᱰᱤ ᱟᱹᱰᱤ ᱥᱟᱨᱦᱟᱣ᱾ ᱱᱤᱛᱚᱜ ᱫᱟᱜ ᱦᱤᱡᱩᱜ ᱠᱟᱱᱟ, ᱫᱟᱜ ᱦᱤᱡᱩᱜ ᱠᱟᱱᱟ, ᱚᱱᱟᱛᱮ ᱟᱠᱵᱟᱠ ᱞᱤᱧ ᱵᱮᱱᱟᱣ ᱠᱮᱫᱟ᱾ ᱱᱚᱜᱼᱚᱭ ᱦᱩᱰᱩᱨ ᱠᱚᱦᱚᱸ ᱟᱸᱡᱚᱢᱚᱜ ᱠᱟᱱ ᱜᱮᱭᱟ᱾ ᱟᱫᱚ ᱫᱮᱞᱟ, ᱤᱧ ᱦᱚᱸ ᱚᱲᱟᱜ ᱛᱤᱧ ᱫᱟᱹᱲᱮᱫ ᱠᱟᱱᱟ᱾ ᱟᱫᱚ ᱱᱚᱣᱟ ᱤᱭᱟᱹᱛᱮ ᱫᱟᱜ ᱦᱚᱸ ᱫᱟᱜ ᱞᱤᱧ ᱵᱮᱱᱟᱣ ᱠᱮᱫ ᱛᱮ, ᱫᱟᱭᱟ ᱠᱟᱛᱮ ᱞᱟᱭᱤᱠ ᱛᱟᱵᱚᱱ ᱯᱮ, ᱛᱮᱦᱮᱧᱟᱜ ᱫᱚ ᱡᱟᱦᱟᱸ ᱞᱮᱠᱟᱛᱮ ᱞᱟᱭᱤᱠ ᱠᱟᱛᱟ ᱵᱚᱱ ᱯᱮ᱾ ᱟᱫᱚ ᱢᱟ ᱛᱚᱵᱮ ᱥᱟᱱᱟᱢ ᱫᱤᱥᱚᱢ ᱨᱮ ᱧᱮᱧᱮᱞ ᱠᱚ ᱟᱹᱰᱤ ᱢᱟᱱᱚᱛ ᱡᱚᱦᱟᱨ᱾